ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱛᱮᱦᱮᱧ ᱡᱷᱟᱲᱠᱷᱚᱸᱰ ᱯᱚᱱᱚᱛ ᱯᱟᱹᱠᱩᱲ ᱦᱤᱨᱚᱱᱯᱩᱨ ᱛᱷᱟᱱᱟ ᱨᱮᱱᱟᱜ ᱨᱟᱢᱠᱩᱲᱟ ᱟᱹᱛᱩ ᱨᱮ ᱵᱮᱟᱭᱤᱱᱤ ᱞᱮᱠᱟᱛᱮ ᱟᱹᱫᱤᱵᱟᱹᱥᱤ ᱠᱚᱣᱟᱜ ᱥᱟᱨᱱᱟ ᱢᱟᱹᱡᱷᱤ ᱛᱷᱟᱱ ᱠᱚ ᱫᱚᱠᱷᱚᱞ ᱟᱠᱟᱫᱟ ᱮᱴᱟᱜ ᱟᱹᱛᱩ ᱨᱮᱱ ᱦᱚᱲ ᱠᱚ᱾ ᱟᱨ ᱚᱱᱟ ᱠᱷᱟᱹᱛᱤᱨ ᱜᱮ ᱛᱮᱦᱮᱧ ᱚᱸᱰᱮ ᱨᱮᱱ ᱟᱹᱫᱤᱵᱟᱹᱥᱤ ᱠᱚ ᱵᱤᱨᱳᱫᱷ ᱠᱚ ᱥᱚᱫᱚᱨ ᱟᱠᱟᱫᱟ᱾ ᱟᱨ ᱯᱚᱫ ᱢᱮᱱᱟᱜ ᱛᱤᱧᱟᱹ, ᱜᱚᱰᱮᱛ ᱠᱟᱹᱱᱟᱹᱧ᱾ ᱪᱮᱫ ᱦᱩᱭᱱᱟ ᱛᱮᱦᱮᱧ ᱱᱚᱰᱮ? ᱛᱮᱦᱮᱧ ᱱᱚᱰᱮ ᱦᱩᱭᱱᱟ, ᱠᱤᱪᱷᱩ ᱫᱤᱱ ᱯᱚᱨᱮ ᱨᱮ ᱞᱟᱦᱟ ᱨᱮ ᱤᱥᱟᱹᱭ ᱦᱚᱲ ᱱᱚᱣᱟ ᱟᱞᱮᱭᱟᱜ ᱢᱟᱹᱡᱷᱤ ᱛᱷᱟᱱ ᱠᱚ ᱜᱷᱮᱨᱟᱣ ᱞᱮᱫ ᱛᱟᱞᱮᱭᱟ, ᱡᱚᱵᱚᱨ ᱡᱚᱥᱛᱤ ᱠᱚ ᱜᱷᱮᱨᱟᱣ ᱞᱮᱫ ᱛᱟᱞᱮᱭᱟ᱾ ᱟᱨ ᱛᱮᱦᱮᱧ ᱦᱮᱡ ᱠᱟᱛᱮ ᱚᱠᱚᱭ ᱡᱷᱤᱡ ᱠᱮᱫᱟ ᱦᱮᱡ ᱠᱟᱛᱮ? ᱦᱮᱡ ᱠᱟᱛᱮ ᱛᱷᱟᱱᱟ ᱯᱨᱚᱵᱷᱟᱨᱤ ᱠᱚ ᱦᱮᱡ ᱞᱮᱱᱟ᱾ ᱟᱠᱚᱣᱟᱜ ᱢᱚᱱᱮ ᱛᱮᱠᱚ ᱮᱥᱮᱫ ᱠᱮᱫᱟ, ᱵᱤᱱᱟᱹ ᱡᱷᱟᱜᱽᱲᱟ ᱡᱷᱟᱹᱴᱤ ᱛᱮᱠᱚ ᱮᱥᱮᱫ ᱠᱮᱫ ᱛᱟᱞᱮᱭᱟ ᱢᱟᱹᱡᱷᱤ ᱛᱷᱟᱱ᱾ ᱦᱮᱡ ᱠᱟᱛᱮ ᱢᱟᱹᱡᱷᱤ ᱦᱟᱲᱟᱢ ᱠᱚ ᱠᱷᱚᱡᱽ ᱠᱮᱫᱮᱭᱟ, ᱛᱚ ᱢᱟᱹᱡᱷᱤ ᱦᱟᱲᱟᱢ ᱵᱟᱹᱱᱩᱭ ᱞᱮ ᱞᱟᱹᱭ ᱠᱮᱫᱟ, ᱵᱟᱹᱱᱩᱭᱟ ᱢᱟᱹᱡᱷᱤ ᱦᱟᱲᱟᱢ᱾ ᱚᱱᱟ ᱱᱟᱹᱯᱤᱛ ᱨᱮ ᱢᱟᱹᱡᱷᱤ ᱵᱩᱲᱦᱤ ᱠᱚ ᱦᱚᱦᱚ ᱤᱫᱤᱭᱮᱫᱮ ᱛᱟᱦᱮᱸᱜᱼᱟ ᱜᱟᱞᱢᱟᱨᱟᱣ, ᱚᱱᱛᱮ ᱨᱮ ᱚᱠᱟ ᱥᱮᱫ ᱨᱮᱠᱚ ᱡᱟᱨᱣᱟ ᱟᱠᱟᱱ ᱛᱟᱦᱮᱸᱜᱼᱟ ᱩᱱᱠᱩ ᱤᱥᱟᱹᱭ ᱦᱚᱲ᱾ ᱦᱚᱦᱚ ᱤᱫᱤᱭᱮᱫᱮ ᱛᱟᱦᱮᱸᱜ ᱟᱠᱚ, ᱟᱫᱚ ᱢᱮᱱᱫᱟ, "ᱢᱟᱹᱡᱷᱤ ᱦᱟᱲᱟᱢ ᱵᱟᱹᱱᱩᱭᱟ, ᱢᱟᱹᱡᱷᱤ ᱵᱩᱲᱦᱤ ᱫᱚ ᱵᱟᱭ ᱪᱟᱞᱟᱜᱼᱟ᱾" ᱚᱱᱟᱛᱮ ᱵᱟᱭ ᱪᱟᱞᱟᱣ ᱞᱮᱱᱟ᱾ ᱵᱟᱲᱟ ᱵᱟᱹᱵᱩᱭ ᱦᱮᱡ ᱞᱮᱱᱟ ᱦᱚᱦᱚ ᱫᱚ, ᱟᱫᱚ ᱵᱟᱭ ᱥᱮᱱ ᱞᱮᱱᱟ᱾ ᱵᱟᱭ ᱥᱮᱱ ᱞᱮᱱᱛᱮ ᱵᱟᱲᱟ ᱵᱟᱹᱵᱩᱭ ᱪᱟᱞᱟᱣ ᱮᱱᱟ, ᱚᱱᱛᱮ ᱨᱮ ᱪᱮᱫ ᱠᱚ ᱜᱟᱞᱢᱟᱨᱟᱣ ᱠᱮᱫᱟ, ᱚᱱᱟ ᱜᱟᱞᱢᱟᱨᱟᱣ ᱜᱚᱴᱟ ᱠᱟᱛᱮ ᱟᱨ ᱯᱩᱞᱤᱥ ᱫᱟᱨᱚᱜᱟ ᱠᱚ ᱩᱱᱠᱩ ᱦᱮᱡ ᱠᱟᱛᱮ ᱱᱚᱣᱟ ᱢᱟᱹᱡᱷᱤ ᱛᱷᱟᱱ ᱠᱚ ᱢᱟᱞᱫᱟ ᱞᱮᱢᱯ ᱯᱟᱦᱴᱟ ᱠᱷᱚᱱ ᱛᱮᱦᱮᱧ ᱢᱤᱫᱴᱟᱝ ᱜᱟᱯᱟᱞᱢᱟᱨᱟᱣ ᱠᱚ ᱫᱚᱦᱚ ᱞᱮᱫᱟ ᱢᱟᱞᱫᱟ ᱠᱚᱞᱮᱡᱽ ᱚᱰᱤᱴᱳᱨᱤᱭᱟᱢ ᱫᱩᱨᱜᱟ ᱠᱤᱝᱠᱚᱨ ᱥᱚᱫᱚᱱ ᱮᱱᱰ ᱥᱟᱱᱟᱩᱞᱞᱟ ᱢᱚᱧᱪ ᱨᱮ᱾ ᱯᱚᱥᱪᱤᱢ ᱵᱟᱝᱞᱟ ᱟᱹᱫᱤᱵᱟᱹᱥᱤ ᱩᱱᱱᱚᱭᱚᱱ ᱥᱚᱢᱚᱵᱟᱭ ᱱᱤᱜᱚᱢ ᱞᱤᱢᱤᱴᱮᱰ ᱠᱷᱚᱱ ᱪᱮᱫ ᱪᱮᱫ ᱥᱩᱵᱤᱫᱷᱟ ᱠᱚ ᱧᱟᱢᱟ ᱟᱹᱫᱤᱵᱟᱹᱥᱤ ᱠᱚ, ᱚᱱᱟ ᱵᱟᱵᱚᱛ ᱛᱮᱜᱮ ᱠᱚ ᱜᱟᱯᱟᱞᱢᱟᱨᱟᱣ ᱠᱮᱫᱟ᱾ ᱱᱚᱣᱟ ᱢᱤᱫ ᱢᱟᱦᱟ ᱨᱮᱱᱟᱜ ᱜᱟᱯᱟᱞᱢᱟᱨᱟᱣ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱢᱟᱞᱫᱟ ᱡᱮᱞᱟ ᱨᱮᱱ ᱰᱤᱮᱢ ᱨᱟᱡᱚᱥᱨᱤ ᱢᱤᱛᱨᱚ ᱟᱨ ᱢᱟᱞᱫᱟ ᱨᱮᱱ ᱮᱥᱯᱤ ᱟᱞᱳᱠ ᱨᱟᱡᱳᱨᱤᱭᱟ᱾ জেলার যে সকল ল্যাম্পস আছে, 10টি মালদা জেলায় এবং তিনটি উত্তর দিনাজপুর জেলায় ল্যাম্পস আছে, অর্থাৎ লার্জ স্কেল আদিবাসী মাল্টিপারপাস কোঅপারেটিভ সোসাইটি লিমিটেড, এর দেখাশোনা করা বিভিন্ন বিষয়, সেই ল্যাম্পসগুলোই যা করে থাকে আদিবাসী, ওই ল্যাম্পসভুক্ত এলাকার আদিবাসী জনজাতির জন্য, সেটার সর্বময় দেখাশোনার দায়িত্ব মালদা শাখা ডব্লিউবিটিডিসিসি লিমিটেডের পক্ষ থেকে আমি শাখা ব্যবস্থাপক। তো পশ্চিমবঙ্গ সরকারের যে বিভিন্ন রকম কার্যকলাপ আদিবাসী জনজীবনের উন্নতি সাধনের জন্য, অর্থনৈতিক, সামাজিক, শিক্ষাগত সমস্ত রকম উন্নতি করার জন্য, উন্নতি যাতে হয় তার জন্য পশ্চিমবঙ্গ সরকারের যে প্রচেষ্টা, তার মধ্যে সামাজিক উন্নতি একটা বিরাট অংশ হচ্ছে আদিবাসী জনজাতির পরম্পরাগত ঐতিহ্য, সাংস্কৃতিক ঐতিহ্য, তাকে তুলে ধরা এবং তাকে সঠিকভাবে পরম্পরাগত ঐতিহ্যের সঠিকভাবে তাকে বাঁচিয়ে রাখার চেষ্টা। এটাই। ᱛᱮᱦᱮᱧ ᱪᱟᱞᱟᱣᱮᱱ ᱧᱤᱫᱟᱹ ᱵᱮᱲᱟ ᱪᱟᱭᱵᱟᱥᱟ ᱡᱤᱞᱟ ᱨᱮᱱᱟᱜ ᱜᱳᱭᱮᱞᱠᱮᱨᱟ ᱛᱷᱚᱱᱚᱛ ᱴᱚᱴᱷᱟ ᱵᱩᱨᱩ ᱨᱮ ᱯᱩᱞᱤᱥ ᱠᱚ ᱢᱟᱝᱜᱽᱨᱟ ᱞᱩᱜᱩᱱ ᱧᱩᱛᱩᱢᱟᱱ ᱢᱤᱫᱴᱟᱝ ᱱᱟᱠᱥᱟᱞᱤ ᱮᱱᱠᱟᱣᱩᱱᱴᱟᱨ ᱠᱟᱛᱮ ᱠᱚ ᱜᱚᱡ ᱟᱠᱟᱫᱮᱭᱟ᱾ ᱱᱟᱠᱥᱟᱞᱤ ᱜᱚᱡ ᱜᱷᱚᱴᱚᱱ ᱵᱟᱵᱚᱫ ᱛᱮ ᱪᱟᱭᱵᱟᱥᱟ ᱨᱤᱱᱤᱡ ᱮᱥᱯᱤ ᱚᱡᱚᱭ ᱞᱤᱱᱰᱟ ᱞᱟᱹᱭ ᱟᱠᱟᱫᱟᱭ ᱡᱮ ᱪᱟᱭᱵᱟᱥᱟ ᱟᱨ ᱠᱷᱩᱱᱴᱤ ᱴᱚᱴᱷᱟ ᱨᱤᱱᱤᱡ ᱢᱤᱫᱴᱟᱝ ᱢᱟᱨᱟᱝ ᱱᱟᱠᱥᱟᱞᱤ ᱛᱟᱦᱮᱸ ᱠᱟᱱᱟ ᱩᱱᱤ ᱫᱚ᱾ ᱟᱹᱰᱤ ᱫᱤᱱ ᱠᱷᱚᱱ ᱜᱮ ᱯᱩᱞᱤᱥ ᱩᱱᱤ ᱠᱚ ᱯᱟᱱᱛᱮ ᱠᱟᱱ ᱛᱟᱦᱮᱱᱟ, ᱢᱮᱱᱠᱷᱟᱱ ᱩᱱᱤᱭᱟᱜ ᱡᱟᱦᱟᱱ ᱠᱷᱳᱡᱽ ᱛᱚᱞᱟᱥ ᱜᱮ ᱵᱟᱝ ᱠᱚ ᱧᱟᱢᱮᱫ ᱠᱟᱱ ᱛᱟᱦᱮᱱᱟ᱾ ᱵᱟᱰᱟᱭ ᱡᱚᱝ ᱠᱟᱛᱷᱟ ᱠᱟᱱᱟ ᱡᱮ ᱩᱱᱤ ᱪᱮᱛᱟᱱ ᱨᱮ ᱥᱤᱨᱯᱷᱟᱹ ᱦᱚᱸ ᱛᱟᱦᱮᱸ ᱠᱟᱱᱟ ᱡᱮ ᱩᱱᱤ ᱡᱟᱦᱟᱸᱭ ᱠᱚ ᱯᱟᱱᱛᱮ ᱧᱟᱢᱮᱭᱟ, ᱩᱱᱤ ᱥᱤᱨᱯᱷᱟᱹ ᱠᱚ ᱮᱢᱟᱭᱟ ᱯᱩᱞᱤᱥ ᱯᱟᱦᱴᱟ ᱥᱮᱱ ᱠᱷᱚᱱ᱾ ᱟᱨ ᱚᱱᱠᱟ ᱞᱮᱠᱟᱛᱮ ᱯᱩᱞᱤᱥ ᱩᱱᱤ ᱯᱟᱱᱛᱮ ᱠᱟᱛᱮ ᱦᱚᱞᱟ ᱠᱚ ᱮᱱᱠᱟᱣᱩᱱᱴᱟᱨ ᱟᱠᱟᱫᱮᱭᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱠᱟᱯᱛᱤᱯᱟᱫᱟ ᱴᱚᱴᱷᱟ ᱨᱮᱱᱟᱜ ᱟᱹᱰᱤ ᱟᱭᱢᱟ ᱟᱹᱛᱩ ᱜᱮ ᱡᱟᱣᱟᱫ ᱦᱚᱭ ᱵᱟᱹᱨᱰᱩ ᱨᱮᱱᱟᱜ ᱫᱟᱜ ᱛᱮ ᱡᱟᱦᱟᱸ ᱦᱩᱲᱩ ᱠᱚ ᱰᱩᱵᱩᱡ ᱞᱮᱱ ᱛᱟᱦᱮᱱᱟ, ᱚᱱᱟ ᱠᱚ ᱥᱟᱱᱟᱢᱟᱜ ᱵᱟᱹᱲᱤᱡ ᱪᱟᱵᱟ ᱟᱠᱟᱱ ᱛᱟᱠᱚᱣᱟ᱾ ᱟᱨ ᱚᱱᱟ ᱠᱚᱜᱮ ᱪᱟᱹᱥᱤ ᱱᱤᱛᱚᱜ ᱰᱟᱹᱦᱤ ᱥᱮᱱ ᱨᱟᱠᱟᱵ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱩᱱᱠᱩ ᱟᱹᱰᱤ ᱜᱟᱱ ᱦᱟᱹᱱ ᱦᱩᱭ ᱟᱠᱟᱱ ᱛᱟᱠᱚᱣᱟ ᱢᱮᱱᱛᱮ ᱦᱚᱸᱠᱚ ᱞᱟᱹᱭ ᱟᱠᱟᱫᱟ᱾ ᱵᱟᱵᱟ ᱜᱟᱢᱟᱨᱮ ᱯᱩᱨᱟᱹ ᱚᱥᱩᱵᱤᱫᱷᱟ ᱠᱮᱫᱟ, ᱛᱟᱦᱞᱮ ᱵᱟᱵᱟ ᱠᱚ ᱫᱟᱜ ᱜᱮ ᱰᱚᱵᱮ ᱟᱠᱟᱱ ᱜᱮᱭᱟ ᱱᱟᱜ, ᱚᱢᱚᱱ ᱥᱮᱭᱟᱭᱮᱱᱟ ᱵᱟᱵᱟ ᱠᱚ᱾ ᱤᱱᱟᱹ ᱢᱮᱱᱛᱮ ᱟᱞᱮ ᱠᱟᱡᱮ ᱥᱚᱨᱠᱟᱨ ᱛᱚᱨᱚᱯ ᱠᱷᱚᱱ ᱡᱟ ᱢᱮᱱᱟᱜ ᱥᱩᱵᱤᱫᱷᱟ ᱧᱟᱢᱚᱜ ᱟᱨ ᱫᱚ ᱮᱥᱮ ᱥᱩᱵᱤᱫᱷᱟ ᱞᱮ ᱟᱫᱟᱭᱟ᱾ ᱵᱟᱵᱟ ᱠᱚ ᱟᱹᱣᱨᱤ ᱤᱨᱚ ᱤᱨᱚ ᱛᱮᱜᱮ ᱤᱨ ᱠᱮᱫᱟ ᱛᱮ ᱮᱥᱮ ᱯᱩᱨᱟᱹ ᱚᱢᱚᱱ ᱡᱟᱱᱟ, ᱩᱱᱟᱹᱜ ᱜᱮ ᱤᱱᱟᱹᱛᱮ ᱥᱚᱵᱮ ᱱᱟ ᱟᱹᱣᱨᱤ ᱞᱮ ᱤᱨ ᱪᱟᱵᱟᱭ ᱜᱮ, ᱤᱱᱠᱟᱹ ᱫᱟᱜ ᱨᱮᱜᱮ ᱰᱚᱵᱮ ᱟᱠᱟᱱᱟ᱾ ᱛᱤᱢᱤᱱ ᱞᱮᱠᱟ ᱵᱤᱱ ᱪᱟᱥ ᱞᱮᱫᱟ? ᱦᱮᱸ, ᱪᱟᱥ ᱨᱮ 18 ᱢᱟᱲ ᱠᱚᱞᱮ ᱪᱟᱥ ᱟᱠᱟᱫᱟ᱾ ᱦᱚᱸ, ᱤᱱᱟᱹᱜᱮ ᱥᱚᱨᱠᱟᱨ ᱚᱛᱮ ᱞᱳᱱ ᱯᱮ ᱟᱹᱜᱩ ᱞᱮᱫ ᱛᱮ ᱪᱟᱥ ᱟᱠᱟᱫᱟ᱾ ᱤᱱᱟᱹ ᱤᱱᱟᱹᱜᱮ ᱱᱟᱜ ᱵᱟᱵᱟ ᱮᱥᱮ ᱯᱩᱨᱟᱹ ᱞᱚᱥ ᱦᱩᱭᱮᱱᱟ᱾ ᱤᱱᱟᱹ ᱤᱱᱟᱹᱜᱮ ᱱᱟᱜ ᱫᱚ ᱚᱱᱟ ᱥᱚᱨᱠᱟᱨ ᱯᱟ ᱡᱟ ᱢᱮᱱᱟᱜ ᱤᱭᱟᱹ ᱠᱚ ᱧᱟᱢᱚᱜ ᱟᱨ ᱫᱚ ᱚᱱᱟ ᱥᱩᱵᱤᱫᱷᱟ ᱠᱚ, ᱟᱫᱚ ᱚᱱᱟ ᱥᱩᱵᱤᱫᱷᱟ ᱮᱥᱮ ᱯᱩᱨᱟᱹ ᱞᱚᱥ ᱦᱩᱭᱮᱱ ᱦᱤᱥᱟᱹᱵ ᱛᱮ ᱚᱱᱟ ᱫᱚ ᱵᱟᱹᱱᱩᱜ ᱩᱛᱟᱹᱨ ᱮᱱᱟ ᱢᱟ᱾ ᱤᱱᱟᱹ ᱤᱱᱟᱹᱜᱮ ᱡᱟᱜᱮ ᱦᱟᱨᱠᱟᱛ᱾ ମୁଁ ଋଣ କରିକି ଚାଷ କରିଥିଲି। ଏ ବର୍ଷ ଯେଉଁ ଏ ଜୱାଦ ବାତ୍ୟାରେ ଏତେ ମାତ୍ରାରେ ନଷ୍ଟ ହେଇଛି, ମାନେ ହିସାବ ନାହିଁ, ସବୁ ଗଜା ହେଇଗଲା। କିନ୍ତୁ ଏପର୍ଯ୍ୟନ୍ତ ସରକାରର ନିଦ ଭାଙ୍ଗିନି। ସେ ତହସିଲଦାର କି RI କୌଣସି ଅଫିସରକୁ ଫିଲ୍ଡକୁ ପଠେଇ ନାହାନ୍ତି, ସର୍ଭେ ହେଇନି। ଏ ଋଣ କେମିତି ସୁଝିବୁ, ଏ ଚିନ୍ତାରେ ଆମକୁ ବହୁତ ଇଏ ଲାଗୁଛି। ଆଉ ଏଇ ନିଷ୍ପତ୍ତିଟା ଯଦି ନ କରନ୍ତି ସରକାର, ଆମ ପାଇଁ ବାଟ ନ ବାହାର କରନ୍ତି, ତାହେଲେ ଆମେ ଏଇ ପଞ୍ଚାୟତ ଇଲେକ୍ସନରେ ଆମେ ଏହାର ଜବାବ ଦେବୁ। ᱦᱩᱲᱩ ᱢᱟᱧ ᱠᱤᱨᱤᱧ ᱠᱟᱛᱮᱧ ᱛᱚᱲᱟ ᱠᱟᱛᱮ ᱱᱚᱜᱼᱚᱭ ᱨᱚᱦᱚᱭ ᱠᱟᱛᱮ ᱨᱮᱦᱚᱸ ᱱᱚᱜᱼᱚᱭ ᱱᱚᱝᱠᱟ ᱫᱟᱜ ᱠᱟᱱᱟ᱾ ᱵᱚᱥᱚᱱᱛ ᱥᱤᱝ ᱠᱟᱹᱱᱟᱹᱧ᱾ ᱟᱨ ᱤᱧ ᱵᱟᱵᱟ ᱧᱩᱛᱩᱢ ᱫᱚ ᱨᱟᱥᱟᱭ ᱥᱤᱝ᱾ ᱟᱫᱚ ᱱᱚᱜᱼᱚᱭ ᱱᱚᱝᱠᱟ ᱦᱩᱲᱩ ᱠᱚ ᱢᱟᱞᱮ ᱪᱟᱥ ᱢᱟᱞᱮ ᱪᱟᱥ ᱠᱮᱜᱼᱟ, ᱦᱩᱲᱩ ᱠᱚ ᱠᱤᱨᱤᱧ ᱠᱟᱛᱮ ᱛᱚᱲᱟ ᱠᱮᱜᱼᱟ ᱞᱮ᱾ ᱛᱚᱲᱟ ᱠᱟᱛᱮ ᱞᱮ ᱨᱚᱦᱚᱭ ᱠᱮᱫ ᱠᱷᱟᱱ, ᱨᱚᱦᱚᱭ ᱠᱟᱛᱮ ᱵᱮᱥ ᱦᱩᱭ ᱞᱮᱱᱟ᱾ ᱦᱩᱭ ᱞᱮᱱ ᱠᱷᱟᱹᱛᱤᱨ ᱱᱚᱜᱼᱚᱭ ᱱᱚᱣᱟ ᱡᱮ ᱫᱟᱜ ᱠᱮᱜᱼᱟᱭ, ᱫᱟᱜ ᱠᱟᱛᱮ ᱟᱨᱚ ᱱᱚᱜᱼᱚᱭ ᱱᱚᱝᱠᱟ ᱠᱟᱱᱟ, ᱡᱟᱦᱟᱸᱧ ᱱᱚᱜᱼᱚᱭ ᱤᱨ ᱵᱟᱲᱟᱭᱮᱜᱼᱟ᱾ ᱥᱚᱨᱠᱟᱨ ᱦᱚᱸ ᱱᱤᱛ ᱵᱷᱟᱹᱨᱤ ᱪᱮᱫ ᱦᱚᱸ ᱵᱟᱭ ᱢᱮᱱᱮᱫᱼᱟ ᱥᱮ ᱧᱮᱧᱮᱞ ᱦᱚᱸ ᱵᱟᱭ ᱦᱤᱡᱩᱜ ᱠᱟᱱᱟ, ᱪᱮᱫ ᱦᱚᱸ ᱵᱟᱝ᱾ ᱟᱫᱚ ᱪᱮᱫ ᱞᱮᱠᱟ ᱟᱫᱚ ᱱᱚᱣᱟ ᱫᱚ ᱟᱫᱚ ᱚᱠᱚᱭᱤᱧ ᱞᱟᱹᱭᱟᱭᱟ? ᱟᱫᱚ ᱥᱚᱨᱯᱚᱸᱪ ᱠᱚ ᱪᱤᱞᱤ ᱦᱚᱸ ᱵᱟᱠᱚ ᱦᱮᱡ ᱵᱟᱲᱟᱜ ᱠᱟᱱᱟ᱾ ᱟᱫᱚ ᱪᱮᱫ ᱠᱚ ᱪᱤᱠᱟᱹ ᱠᱟᱱᱟ ᱥᱮ ᱱᱚᱣᱟ ᱵᱟᱪᱪᱟ ᱨᱮ ᱪᱮ ᱤᱭᱟᱹ ᱨᱮ, ᱚᱱᱟ ᱠᱚ ᱵᱟᱠᱚ ᱢᱮᱱ ᱵᱟᱲᱟᱭᱮᱫᱟ᱾ ᱟᱫᱚ ᱟᱫᱚᱞᱮ ᱛᱷᱤᱨ ᱟᱠᱟᱱ ᱜᱮᱭᱟᱞᱮ, ᱱᱚᱜᱼᱚ ᱱᱚᱝᱠᱟ ᱞᱮ ᱤᱨ ᱵᱟᱲᱟᱭᱮᱫᱼᱟ ᱞᱮ ᱟᱨ ᱫᱟᱜ ᱪᱮᱛᱟᱱ ᱠᱚᱨᱮ ᱜᱮ᱾ ᱟᱨ ᱱᱚᱣᱟ ᱫᱚ ᱦᱩᱭᱩᱜ ᱠᱟᱱᱟ 2 ᱮᱠᱚᱨ ᱡᱟᱭᱜᱟ ᱠᱟᱱᱟ᱾ ᱟᱨ ᱱᱚᱜᱼᱚᱭ ᱟᱫᱚ ᱱᱚᱜᱼᱚ ᱱᱚᱝᱠᱟ ᱜᱮ ᱟᱫᱚ ᱫᱟᱜ ᱜᱮ ᱢᱮᱱᱟᱜ ᱜᱮᱭᱟ ᱱᱤᱛᱚᱜ ᱦᱚᱸ, ᱟᱨ ᱪᱤᱠᱟᱹᱭᱟᱢ? ରାମସୁନ୍ଦର ମୁର୍ମୁ, ମୋର 5 ମାଣ ଜମି। ଆଉ ଏଇ ବର୍ଷାରେ ଆମର ସବୁ ଧାନ ନଷ୍ଟ ହେଇଗଲା ଆଉ ଗଜା ବି ହେଇଗଲା। ଆଉ ଏହାର କ୍ଷତିପୂରଣ ଆମେ କେମିତି ପାଇବା? ଏଇ ଇଲେକ୍ସନରେ ଯଦି କୌଣସି ଇଏ ଆମକୁ ସହଯୋଗ ନ କରିବେ, ଏଇ ଇଲେକ୍ସନକୁ ବର୍ଜନ କରିବୁ ଆମେ। ନା, ଏପର୍ଯ୍ୟନ୍ତ କେହି ଆସିନାହାନ୍ତି। ଯଦି ଆସିଥିଲେ ବି ସେ ଗାଁରୁ ପଳେଇଗଲେ। ଗାଁରୁ ଆସି ସେ ଖଟରେ ବସିକି ପଳେଇଗଲେ। ଏଣୁ ଯଦି ଆସନ୍ତା ନିର୍ବାଚନରେ ଯଦି ଆମକୁ କୌଣସି ସହଯୋଗ ନ ମିଳେ, ଆସନ୍ତା ନିର୍ବାଚନକୁ ଆମେ ସ୍ଥଗିତ କରିବୁ। ଆଜ୍ଞା, ମୁଁ ଋଣ କରି ଚାଷ କରିଥିଲି। ମୁଁ ସେ ଋଣ ଭାର ମୁଁ କେମିତି ଶୁଝିବି, ସେଇଟା ମୁଁ ବହୁତ ଚିନ୍ତାରେ ପଡ଼ିଯାଇଛି। ଏଣୁ ମୁଁ ସରକାରଙ୍କୁ ମୁଁ ବିନିଯୋଗ କରୁଛି, ଯଦି ଆମକୁ କିଛି ସହଯୋଗ କରିବେ, ତାହେଲେ ବହୁତ। ᱢᱟᱞᱫᱟ ᱞᱮᱢᱯ ᱯᱟᱦᱴᱟ ᱠᱷᱚᱱ ᱛᱮᱦᱮᱧ ᱢᱤᱫ ᱢᱟᱨᱟᱝ ᱜᱟᱯᱟᱞᱢᱟᱨᱟᱣ ᱠᱚ ᱫᱚᱦᱚ ᱞᱮᱫᱟ ᱢᱟᱞᱫᱟ ᱠᱚᱞᱮᱡᱽ ᱚᱰᱤᱴᱳᱨᱤᱭᱟᱢ ᱫᱩᱨᱜᱟ ᱠᱤᱝᱠᱚᱨ ᱥᱚᱫᱚᱱ ᱥᱟᱱᱟᱩᱞᱞᱟ ᱢᱚᱧᱪ ᱨᱮ᱾ ᱚᱸᱰᱮ ᱯᱚᱥᱪᱤᱢ ᱵᱟᱝᱞᱟ ᱟᱹᱫᱤᱵᱟᱹᱥᱤ ᱩᱱᱱᱚᱭᱚᱱ ᱱᱤᱜᱚᱢ ᱨᱮ ᱟᱹᱫᱤᱵᱟᱹᱥᱤ ᱠᱚ ᱡᱟᱦᱟᱸ ᱛᱤᱱᱟᱹᱜ ᱜᱮ ᱯᱚᱨᱤᱥᱮᱵᱟ ᱥᱮ ᱡᱟᱦᱟᱸ ᱛᱤᱱᱟᱹᱜ ᱜᱮ ᱯᱚᱨᱛᱚᱱ ᱨᱮᱱᱟᱜ ᱞᱟᱵᱷ ᱠᱚ ᱧᱟᱢᱟ, ᱚᱱᱟ ᱠᱚ ᱵᱟᱵᱚᱫ ᱛᱮᱠᱚ ᱜᱟᱯᱟᱞᱢᱟᱨᱟᱣ ᱠᱮᱫᱟ᱾ ᱱᱚᱣᱟ ᱢᱤᱫ ᱢᱟᱦᱟ ᱨᱮᱱᱟᱜ ᱜᱟᱯᱟᱞᱢᱟᱨᱟᱣ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱢᱟᱞᱫᱟ ᱡᱮᱞᱟ ᱨᱮᱱ ᱰᱤᱮᱢ ᱱᱚᱣᱟ ᱢᱤᱫ ᱢᱟᱦᱟ ᱨᱮᱱᱟᱜ ᱜᱟᱯᱟᱞᱢᱟᱨᱟᱣ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱢᱟᱞᱫᱟ ᱡᱮᱞᱟ ᱨᱮᱱ ᱰᱤᱮᱢ ᱨᱟᱡᱚᱥᱨᱤ ᱢᱤᱛᱨᱚ ᱟᱨ ᱢᱟᱞᱫᱟ ᱨᱮᱱ ᱮᱥᱯᱤ ᱚᱞᱳᱠ ᱨᱟᱡᱳᱨᱤᱭᱟ᱾ ᱟᱥᱟᱢ ᱯᱚᱱᱚᱛ ᱪᱤᱨᱟᱝ ᱡᱮᱞᱟ ᱨᱮ 100 ᱵᱤᱜᱷᱟᱹ ᱨᱮ ᱢᱤᱫᱴᱟᱝ ᱯᱤᱠᱱᱤᱠ ᱥᱯᱚᱴ ᱠᱚ ᱛᱮᱭᱟᱨ ᱟᱠᱟᱫᱟ ᱟᱨ ᱚᱱᱟ ᱯᱤᱠᱱᱤᱠ ᱥᱯᱚᱴ 18 ᱰᱤᱥᱮᱢᱵᱚᱨ ᱦᱤᱞᱳᱜ ᱠᱚ ᱩᱰᱷᱟᱹᱣ ᱥᱟᱹᱜᱩᱱᱟ᱾ ᱚᱱᱟ ᱯᱤᱠᱱᱤᱠ ᱥᱯᱚᱴ ᱵᱮᱱᱟᱣ ᱟᱠᱟᱱ ᱠᱷᱟᱹᱛᱤᱨ ᱛᱮ ᱚᱸᱰᱮᱱ ᱛᱷᱟᱹᱱᱤᱛ ᱦᱚᱲ ᱟᱨ ᱟᱹᱫᱤᱵᱟᱹᱥᱤ ᱠᱚᱣᱟᱜ ᱟᱹᱰᱤ ᱟᱭᱢᱟ ᱞᱟᱵᱷ ᱦᱩᱭᱩᱜ ᱛᱟᱠᱚᱣᱟ, ᱪᱮᱫᱟᱜ ᱥᱮ ᱚᱱᱟ ᱴᱷᱟᱶ ᱟᱰᱮᱯᱟᱥᱮ ᱨᱮ ᱩᱱᱠᱩ ᱟᱹᱰᱤ ᱟᱭᱢᱟ ᱵᱮᱯᱟᱨ ᱵᱟᱹᱱᱤᱡᱽ ᱫᱟᱲᱮᱭᱟᱜᱼᱟ ᱠᱚ᱾ ᱟᱨ ᱚᱱᱟ ᱨᱮᱱᱟᱜ ᱜᱮ ᱢᱤᱫᱴᱟᱝ ᱨᱮᱛᱮᱫ ᱱᱤᱛ ᱵᱚᱱ ᱧᱮᱞ ᱞᱮᱜᱮ ᱴᱨᱟᱭᱤᱵᱽ ᱴᱤᱵᱷᱤ ᱨᱮᱱ ᱚᱨᱡᱩᱱ ᱴᱩᱰᱩᱣᱟᱜ᱾ ᱢᱤᱫ ᱴᱟᱺᱰᱤ ᱧᱮᱞ ᱦᱚᱪᱚ ᱯᱮᱭᱟ᱾ ᱟᱨ ᱱᱚᱰᱮ ᱟᱹᱰᱤ ᱩᱛᱟᱹᱨ ᱡᱟᱭᱜᱟ ᱨᱮᱠᱚ ᱵᱮᱱᱟᱣ ᱠᱟᱜᱼᱟ᱾ ᱱᱚᱰᱮ ᱧᱮᱞᱚᱜ ᱠᱟᱱᱟ ᱟᱹᱰᱤ ᱩᱛᱟᱹᱨ ᱠᱷᱩᱱᱴᱤ ᱠᱚ ᱵᱤᱫ ᱠᱟᱜᱼᱟ, ᱢᱟᱫ ᱠᱷᱩᱱᱴᱤ ᱠᱚ ᱵᱤᱫ ᱠᱟᱜᱼᱟ, ᱡᱷᱟᱹᱱᱰᱤ ᱠᱚ ᱞᱟᱜᱟᱣ ᱠᱟᱜᱼᱟ, ᱨᱚᱝ ᱠᱟᱜᱼᱟ ᱠᱚ, ᱜᱚᱴᱟ ᱪᱷᱚᱠ ᱵᱚᱠ ᱟᱹᱰᱤ ᱢᱟᱨᱟᱝ ᱡᱟᱭᱜᱟ ᱛᱮᱠᱚ ᱵᱮᱱᱟᱣ ᱟᱹᱪᱩᱨ ᱠᱟᱜᱼᱟ᱾ ᱱᱚᱰᱮ ᱡᱟᱹᱱᱩᱢ ᱫᱟᱨᱮ ᱦᱮᱱᱟᱜᱼᱟ ᱟᱹᱰᱤ ᱩᱛᱟᱹᱨ, ᱱᱚᱰᱮ ᱴᱟᱺᱰᱤ ᱢᱮᱱᱟᱜᱼᱟ, ᱢᱮᱱᱠᱷᱟᱱ ᱱᱚᱰᱮ ᱢᱤᱫᱴᱮᱱ ᱧᱮᱞ ᱡᱚᱝ ᱞᱮᱠᱟᱱ ᱴᱷᱟᱶ ᱠᱚ ᱵᱮᱱᱟᱣ ᱠᱟᱜᱼᱟ ᱥᱮ ᱴᱷᱟᱹᱭ ᱠᱚ ᱵᱮᱱᱟᱣ ᱠᱟᱜᱼᱟ, ᱢᱮᱱᱠᱷᱟᱱ ᱪᱮᱫ ᱠᱚ ᱧᱩᱛᱩᱢ ᱠᱟᱣᱫᱟ ᱟᱨ ᱱᱚᱣᱟ ᱫᱚ ᱪᱮᱫ ᱠᱟᱨᱚᱱ ᱛᱮ ᱱᱚᱰᱮ ᱠᱚ ᱵᱮᱱᱟᱣ ᱠᱟᱜᱼᱟ? ᱢᱮᱱᱠᱷᱟᱱ ᱴᱨᱟᱭᱤᱵᱽ ᱴᱤᱵᱷᱤ ᱫᱚᱨᱥᱚᱠ ᱠᱚ ᱛᱮᱦᱮᱧ ᱟᱸᱡᱚᱢ ᱯᱩᱥᱴᱟᱹᱣ ᱦᱚᱪᱚ ᱯᱮ, ᱧᱮᱞ ᱯᱩᱥᱴᱟᱹᱣ ᱦᱚᱪᱚ ᱯᱮ᱾ हम अभी नया पिकनिक स्पॉट बना रहे हैं। जगह थोड़ा छोटा है, लेकिन बहुत अच्छा है, नेचुरली बहुत अच्छा है। हम यही निवेदन करते हैं कि पिकनिक खाने वाला सभी आदमी को हम इनवाइट करते हैं कि वो लोग आके इस जगह पे आके पिकनिक खाए। और रास्ता भी, मतलब, आने वाला वो काजलगांव से भी आ सकता है, मतलब ददगारी से भी आ सकता है, जो भी, मतलब चिरांग डिस्ट्रिक्ट, कोकराझार डिस्ट्रिक्ट से भी आ सकता है। हम लोग चिरांग डिस्ट्रिक्ट में है अभी, इधर आईपोली है लोकेशन, वो आउटपोस्ट पड़ते हैं बेंगटोल में, और पीएस रानीकाटा है, इसकी अंडर में है ये। हम लोग जो अभी बना रहे हैं पिकनिक स्पॉट। ओपनिंग सेरेमनी हम ले रहे हैं, वो तारीख है 18 तारीख में, दिसंबर 18 तारीख में, हाँ, 2021 में हम ओपनिंग सेरेमनी। ᱯᱚᱥᱪᱤᱢ ᱵᱚᱝᱜᱚ ᱯᱚᱱᱚᱛ ᱵᱟᱸᱠᱩᱲᱟ ᱡᱮᱞᱟ ᱨᱮᱭᱟᱜ ᱠᱳᱛᱚᱞᱯᱩᱨ ᱵᱞᱚᱠ ᱨᱮᱱᱟᱜ ᱪᱚᱠᱱᱚᱭᱚᱱ ᱟᱹᱫᱤᱵᱟᱹᱥᱤ ᱟᱹᱛᱩ ᱨᱮᱱ ᱦᱚᱲ ᱠᱚ ᱟᱹᱰᱤ ᱦᱟᱨᱚᱱ ᱨᱮ ᱢᱮᱱᱟᱜ ᱟᱠᱟᱫ ᱠᱚᱣᱟ᱾ ᱚᱱᱟ ᱟᱹᱛᱩ ᱨᱮᱱ ᱦᱚᱲᱟᱜ ᱫᱟᱹᱵᱤ, ᱚᱸᱰᱮ ᱱᱟᱯᱟᱭ ᱰᱟᱦᱟᱨ ᱵᱟᱹᱱᱩᱜᱼᱟ ᱟᱨ ᱟᱹᱛᱩ ᱨᱮᱱᱟᱜ ᱠᱮᱱᱮᱞ ᱨᱮ ᱵᱨᱤᱡᱽ ᱦᱚᱸ ᱵᱟᱹᱱᱩᱜᱼᱟ᱾ ᱚᱱᱟ ᱟᱹᱛᱩ ᱨᱮᱱ ᱦᱚᱲ ᱠᱚ ᱰᱟᱦᱟᱨ ᱡᱩᱛ ᱞᱟᱹᱜᱤᱫ ᱛᱮ ᱟᱹᱰᱤ ᱫᱷᱟᱣ ᱛᱷᱟᱹᱱᱤᱛ ᱯᱚᱧᱪᱟᱭᱮᱛ ᱨᱮᱠᱚ ᱟᱨᱫᱟᱥ ᱟᱠᱟᱱᱟ, ᱢᱮᱱᱠᱷᱟᱱ ᱮᱱᱛᱮ ᱨᱮᱦᱚᱸ ᱚᱸᱰᱮᱱ ᱯᱚᱧᱪᱟᱭᱮᱛ ᱠᱷᱚᱱ ᱱᱤᱛ ᱫᱷᱟᱹᱵᱤᱡ ᱚᱸᱰᱮ ᱰᱟᱦᱟᱨ ᱟᱨ ᱵᱨᱤᱡᱽ ᱵᱮᱱᱟᱣ ᱞᱟᱹᱜᱤᱫ ᱛᱮ ᱯᱟᱹᱣᱲᱤ ᱵᱟᱝ ᱠᱚ ᱞᱟᱦᱟ ᱟᱠᱟᱫᱟ᱾ ᱚᱱᱟ ᱟᱹᱛᱩ ᱨᱮᱱ ᱦᱚᱲ ᱠᱚ ᱟᱹᱰᱤ ᱦᱟᱨᱚᱱ ᱛᱟᱞᱟ ᱛᱮᱜᱮ ᱫᱟᱜ ᱡᱟᱹᱯᱩᱫ ᱚᱠᱛᱚ ᱱᱚᱣᱟ ᱫᱟᱜ ᱯᱟᱨᱚᱢ ᱠᱟᱛᱮ ᱩᱱᱠᱩ ᱛᱤᱠᱪᱷᱟᱹ ᱞᱟᱹᱜᱤᱫ ᱛᱮᱠᱚ ᱪᱟᱞᱟᱜᱼᱟ ᱟᱨ ᱥᱟᱶᱛᱮ ᱜᱤᱫᱽᱨᱟᱹ ᱠᱚᱦᱚᱸ ᱥᱠᱩᱞ ᱠᱚ ᱱᱚᱣᱟ ᱫᱟᱜ ᱯᱟᱨᱚᱢ ᱠᱟᱛᱮ ᱜᱮᱠᱚ ᱪᱟᱞᱟᱜ ᱜᱮᱭᱟ, ᱡᱟᱦᱟᱸ ᱠᱷᱟᱹᱛᱤᱨ ᱛᱮ ᱩᱱᱠᱩᱣᱟᱜ ᱟᱹᱰᱤ ᱟᱭᱢᱟ ᱮᱴᱠᱮᱴᱚᱬᱮ ᱦᱩᱭᱩᱜ ᱜᱮ ᱛᱟᱠᱚᱣᱟ᱾ ᱟᱞᱮᱭᱟᱜ ᱨᱟᱥᱛᱟ ᱜᱷᱟᱴ ᱵᱟᱹᱲᱤᱡ ᱜᱮᱭᱟ, ᱫᱚᱢᱮ ᱵᱟᱝᱞᱮ ᱪᱟᱞᱟᱣ ᱦᱮᱡ ᱫᱟᱲᱮᱭᱟᱜ ᱠᱟᱱᱟ, ᱜᱟᱰᱟ ᱵᱟᱱᱚᱜᱼᱟ, ᱟᱨᱚᱜᱼᱟ, ᱯᱳᱞ ᱞᱮᱱᱠᱷᱟᱱ ᱵᱷᱟᱞᱮ ᱦᱩᱭᱩᱜᱼᱟ᱾ ᱟᱞᱮ ᱫᱚ ᱡᱷᱚᱛᱚ ᱜᱮ ᱛᱟᱞᱮ ᱛᱚ ᱚᱥᱩᱵᱤᱫᱷᱟ, ᱪᱮᱫ ᱦᱚᱸ ᱵᱷᱟᱜᱮ ᱫᱚ ᱵᱟᱹᱱᱩᱜ ᱛᱟᱞᱮᱭᱟ᱾ ᱡᱷᱚᱛᱚ ᱜᱮ ᱚᱥᱩᱵᱤᱫᱷᱟ, ᱡᱷᱚᱛᱚ ᱨᱮᱭᱟᱜ ᱚᱥᱩᱵᱤᱫᱷᱟ᱾ ᱦᱟᱱᱟ ᱯᱟᱨᱚᱢ ᱨᱮ ᱤᱥᱠᱩᱞ ᱜᱤᱫᱽᱨᱟᱹ ᱵᱟᱠᱚ ᱪᱟᱞᱟᱣ ᱦᱮᱡ ᱫᱟᱲᱮᱭᱟᱜ ᱠᱟᱱᱟ, ᱦᱚᱸᱜᱼᱚᱭ ᱦᱟᱱᱟ ᱯᱟᱨᱚᱢ ᱨᱮ ᱪᱟᱥᱵᱟᱥ, ᱚᱱᱟ ᱦᱚᱸ ᱵᱟᱝ ᱦᱩᱭᱩᱜ ᱠᱟᱱᱟ᱾ ᱪᱤᱠᱟᱹᱛᱮ ᱜᱟᱰᱟ ᱯᱟᱨᱚᱢ ᱠᱟᱛᱮ ᱠᱚ ᱠᱚᱨᱟᱣᱟ? ᱦᱟᱱᱮ ᱚᱠᱟᱨᱮ ᱦᱟᱱᱮ ᱯᱩᱨᱟᱹ ᱫᱤᱜᱷᱤ ᱨᱮ ᱯᱳᱞ ᱢᱮᱱᱟᱜᱼᱟ, ᱩᱱ ᱥᱟᱺᱜᱤᱧ ᱟᱹᱪᱩᱨ ᱠᱟᱛᱮ ᱠᱤ ᱦᱚᱲ ᱠᱚ ᱪᱟᱞᱟᱣ ᱫᱟᱲᱮᱭᱟᱜᱼᱟ? ᱱᱟᱛᱮ ᱦᱚᱸ ᱦᱟᱱᱮ ᱤᱭᱟᱹ ᱨᱮ, ᱜᱩᱜᱲᱟ ᱯᱷᱮᱰ ᱨᱮ, ᱵᱟᱜᱽᱨᱩᱨ ᱨᱮ, ᱚᱱᱮ ᱯᱳᱞ, ᱚᱱᱮ ᱚᱸᱰᱮ ᱛᱮᱞᱮ ᱪᱟᱞᱟᱣ ᱦᱤᱡᱩᱜᱼᱟ᱾ ᱨᱮᱭᱟᱜ ᱱᱤᱭᱟᱹ ᱜᱨᱟᱢᱵᱟᱥᱤᱭᱟᱜ ᱚᱥᱩᱵᱤᱫᱷᱟ ᱦᱩᱭᱩᱜ ᱠᱟᱱᱟ ᱯᱮ ᱯᱟᱲᱟ, 6 ᱟᱹᱫᱤᱵᱟᱹᱥᱤ ᱯᱟᱲᱟ᱾ 6 ᱟᱹᱫᱤᱵᱟᱹᱥᱤ ᱯᱟᱲᱟ ᱨᱮ ᱠᱳᱱᱳ ᱨᱟᱥᱛᱟ ᱜᱷᱟᱴ ᱵᱟᱝ ᱦᱩᱭᱩᱜ ᱠᱟᱱᱟ᱾ ᱨᱟᱥᱛᱟ ᱜᱷᱟᱴ ᱞᱟᱹᱜᱤᱫ ᱛᱮ ᱵᱨᱤᱡᱽ ᱯᱚᱨᱡᱚᱱᱛᱚ ᱞᱮ ᱞᱟᱹᱭ ᱠᱟᱫᱟ, ᱚᱱᱟ ᱵᱨᱤᱡᱽ ᱵᱟᱝ ᱦᱩᱭ ᱠᱷᱟᱹᱛᱤᱨ ᱛᱮ ᱟᱞᱮᱭᱟᱜ ᱯᱟᱨᱟᱯᱟᱲ ᱚᱥᱩᱵᱤᱫᱷᱟᱜ ᱠᱟᱱᱟ᱾ ᱜᱤᱫᱽᱨᱟᱹ ᱠᱚ ᱯᱟᱲᱦᱟᱣ ᱠᱚ ᱪᱟᱞᱟᱜ ᱠᱟᱱᱟ ᱠᱚ ᱜᱟᱢᱪᱷᱟ ᱰᱮᱸᱜᱟ ᱠᱟᱛᱮ᱾ ᱜᱟᱢᱪᱷᱟ ᱰᱮᱸᱜᱟ ᱨᱮᱱᱟᱜ ᱚᱵᱚᱥᱛᱷᱟ, ᱛᱟᱨ ᱢᱟᱱᱮ ᱩᱱᱠᱩ ᱜᱤᱫᱽᱨᱟᱹ ᱦᱚᱸ ᱜᱟᱢᱪᱷᱟ ᱰᱮᱸᱜᱟ ᱠᱟᱛᱮ ᱦᱚᱸ ᱵᱟᱠᱚ ᱯᱟᱨᱚᱢ ᱫᱟᱲᱮᱭᱟᱜᱼᱟ, ᱟᱞᱮ ᱜᱮ ᱯᱟᱨᱚᱢ ᱦᱚᱴᱚ ᱠᱟᱜ ᱦᱩᱭᱩᱜ ᱛᱟᱞᱮᱭᱟ᱾ ᱚᱸᱰᱮ 5 ᱛᱷᱮᱠᱮ ᱥᱤᱥᱩ ᱥᱤᱠᱠᱷᱟ ᱠᱮᱱᱫᱨᱚ ᱦᱮᱱᱟᱜ ᱛᱟᱞᱮᱭᱟ, ᱡᱟᱛᱮ ᱠᱚᱨᱮ ᱵᱨᱤᱡᱽ ᱦᱩᱭᱩᱜ ᱢᱟ, ᱚᱱᱟᱜᱮ ᱟᱞᱮ ᱫᱚᱞᱮ ᱥᱤᱫᱽᱫᱷᱟᱱᱛᱚ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾